ᱠᱮᱭᱟ, ᱛᱤᱱᱟᱹᱜ ᱯᱤᱥ ᱪᱚ, ᱚᱱᱟ ᱥᱟᱹᱨᱩ ᱵᱟᱠᱚ ᱜᱮᱫᱟ, ᱚᱱᱟ ᱥᱟᱹᱨᱩ ᱜᱮᱫ ᱞᱮᱠᱟ ᱞᱮ ᱜᱮᱫ ᱠᱟᱴᱟ ᱠᱩᱴᱤ ᱠᱮᱭᱟ᱾ ᱟᱫᱚ ᱛᱤᱱᱟᱹᱜ ᱫᱤᱱ ᱢᱚᱱᱳᱡᱽ ᱯᱟᱞ ᱫᱚ ᱱᱚᱝᱠᱟ ᱫᱚᱵᱚᱱ ᱫᱚᱦᱚ ᱠᱟᱭᱟ? ᱟᱫᱚ ᱟᱞᱮ ᱞᱮ ᱢᱮᱱᱫᱟ, ᱟᱞᱮ ᱱᱟᱨᱤ ᱯᱚᱠᱠᱷᱚ ᱠᱷᱚᱱ ᱞᱮ ᱢᱮᱱᱫᱟ, ᱡᱩᱫᱤ ᱢᱚᱱᱳᱡᱽ ᱯᱟᱞ ᱱᱚᱝᱠᱟ ᱥᱟᱹᱥᱛᱤ ᱵᱚᱱ ᱞᱮ ᱮᱢᱟᱭᱟ, ᱡᱩᱫᱤ ᱟᱞᱮ ᱱᱟᱨᱤ ᱞᱮ ᱧᱟᱢ ᱞᱮᱠᱷᱟᱱ, ᱱᱚᱸᱰᱮ ᱜᱮ ᱩᱱᱠᱩ ᱵᱷᱟᱹᱞᱩᱣᱟᱹ ᱵᱟᱠᱚ ᱚᱨ ᱪᱷᱤᱲᱟᱹᱣ ᱠᱚᱣᱟ, ᱢᱤᱫ ᱛᱤ ᱢᱤᱫ ᱡᱟᱸᱜᱟ, ᱟᱨ ᱯᱟᱥᱮᱡ ᱚᱸᱰᱮ ᱜᱮ ᱩᱱᱠᱩ ᱤᱭᱟᱹ ᱠᱮᱫ ᱜᱮᱞᱮ, ᱜᱮᱜᱮᱨ ᱞᱮ ᱞᱟᱜᱟᱣ ᱠᱚᱣᱟ, ᱞᱮ ᱡᱚᱢ ᱠᱮᱭᱟ᱾ ᱩᱱᱟᱹᱜ ᱨᱟᱸᱜᱟᱣ ᱞᱮ ᱟᱹᱭᱠᱟᱹᱣ ᱮᱫᱟ᱾ ᱱᱚᱜᱼᱚᱭ ᱨᱟᱢᱯᱩᱨ ᱦᱟᱴ ᱦᱮᱡ ᱦᱩᱭ ᱠᱟᱱᱟ᱾ ᱱᱚᱰᱮ ᱯᱮ ᱧᱮᱞᱮᱜᱼᱟ ᱡᱮ ᱱᱚᱰᱮ ᱟᱹᱰᱤᱜᱟᱱ ᱱᱚᱝᱠᱟ ᱜᱮ ᱡᱚᱢᱮᱞᱟ ᱨᱮᱠᱚ ᱥᱮᱴᱮᱨ ᱟᱠᱟᱱ ᱛᱟᱵᱚᱱᱟ᱾ ᱛᱚ ᱛᱤᱨᱞᱟᱹ ᱠᱚ ᱛᱮᱦᱮᱧ ᱱᱚᱰᱮ ᱪᱮᱫ ᱠᱚ ᱞᱟᱹᱭᱮᱜᱼᱟ? ᱟᱪᱪᱷᱟ ᱢᱟᱹᱭ, ᱚᱠᱟ ᱠᱷᱚᱱᱮᱢ ᱦᱮᱡ ᱟᱠᱟᱱᱟ ᱟᱢ ᱫᱚ? ᱤᱧ ᱦᱮᱡ ᱠᱟᱱᱟ ᱵᱤᱨᱵᱷᱩᱢ ᱠᱷᱚᱱ ᱜᱮ᱾ ᱟᱢᱟᱜ ᱧᱩᱛᱩᱢ? ᱤᱧᱟᱹᱜ ᱧᱩᱛᱩᱢ ᱯᱨᱚᱵᱷᱟᱛᱤ ᱦᱮᱢᱵᱨᱚᱢ᱾ ᱦᱳᱭ, ᱟᱫᱚ ᱱᱚᱜᱼᱚᱭ ᱡᱮ ᱱᱚᱣᱟ ᱟᱱᱫᱳᱞᱚᱱ ᱦᱩᱭᱩᱜ ᱠᱟᱱᱟ, ᱱᱚᱣᱟ ᱨᱮ ᱛᱤᱱᱟᱹᱜ ᱴᱩᱠᱩ ᱨᱟᱹᱜᱤ ᱵᱩᱡᱷᱟᱹᱜ ᱠᱟᱱᱟ ᱡᱮ ᱱᱚᱣᱟ ᱟᱱᱫᱳᱞᱚᱱ ᱫᱚ ᱟᱨᱦᱚᱸ ᱠᱚᱨᱟᱣ ᱫᱚᱨᱠᱟᱨ ᱠᱟᱱᱟ ᱥᱮ ᱱᱚᱰᱮ ᱜᱮ ᱢᱩᱪᱟᱹᱫ? ᱫᱚᱨᱠᱟᱨ, ᱡᱚᱛᱚ ᱫᱤᱱ ᱵᱟᱵᱚᱱ ᱧᱟᱢ ᱠᱟᱫᱟ ᱱᱮᱭ ᱵᱤᱪᱟᱹᱨ, ᱛᱚᱛᱚ ᱫᱤᱱ ᱫᱚ ᱱᱚᱝᱠᱟ ᱜᱮ ᱪᱟᱞᱟᱣ ᱫᱚᱨᱠᱟᱨ ᱠᱟᱱᱟ᱾ ᱛᱟᱦᱞᱮ ᱪᱮᱫ ᱫᱚᱨᱠᱟᱨ ᱠᱟᱱᱟ? ᱯᱷᱟᱸᱥᱤ ᱫᱚᱨᱠᱟᱨ ᱠᱟᱱᱟ ᱠᱤ? ᱚᱵᱚᱥᱥᱳᱭ᱾ ᱟᱹᱰᱤ ᱟᱹᱰᱤ ᱥᱟᱨᱦᱟᱣ᱾ ᱟᱪᱪᱷᱟ, ᱱᱚᱰᱮ ᱟᱨᱚ ᱵᱚᱱ ᱧᱟᱢ ᱟᱠᱟᱫ ᱠᱚᱣᱟ᱾ ᱟᱪᱪᱷᱟ, ᱚᱠᱟ ᱠᱷᱚᱱ ᱵᱮᱱ ᱦᱮᱡ ᱟᱠᱟᱱᱟ? ᱤᱧ ᱫᱚ ᱪᱚᱱᱫᱚᱱ ᱱᱚᱜᱚᱨ, ᱵᱤᱨᱵᱷᱩᱢ ᱡᱮᱞᱟ ᱨᱮᱱ ᱠᱟᱱ ᱜᱤᱭᱟᱹᱧ, ᱪᱚᱱᱫᱚᱱ ᱱᱚᱜᱚᱨ ᱟᱹᱛᱩ᱾ ᱪᱮᱫ ᱧᱩᱛᱩᱢ? ᱤᱧᱟᱹᱜ ᱧᱩᱛᱩᱢ ᱫᱚ ᱢᱤᱨᱩ ᱦᱮᱢᱵᱨᱚᱢ᱾ ᱟᱫᱚ ᱱᱚᱜᱼᱚᱭ ᱦᱟᱸᱜ ᱡᱮ ᱠᱩᱸᱭᱰᱤ ᱢᱤᱨᱩ ᱥᱟᱡᱟ ᱵᱚ ᱞᱟᱹᱭᱮᱜᱼᱟ, ᱯᱷᱟᱸᱥᱤ ᱵᱚ ᱞᱟᱹᱭᱮᱜᱼᱟ, ᱟᱫᱚ ᱱᱚᱣᱟ ᱤᱫᱤ ᱠᱟᱛᱮ ᱛᱤᱨᱞᱟᱹ ᱠᱚ ᱪᱮᱛᱟᱱ ᱨᱮ ᱪᱮᱫ ᱞᱮᱠᱟ ᱢᱤᱫᱴᱮᱱ ᱨᱟᱹᱜᱤ ᱵᱩᱡᱷᱟᱹᱜ ᱠᱟᱱᱟ? ᱠᱟᱹᱡ ᱱᱟᱥᱮᱱᱟᱜ ᱵᱤᱱ ᱞᱟᱹᱭᱟ᱾ ᱨᱟᱹᱜᱤ ᱫᱚ ᱟᱹᱰᱤ ᱠᱟᱡᱟᱠ ᱜᱮ ᱵᱩᱡᱷᱟᱹᱜ ᱠᱟᱱᱟ, ᱚᱱᱠᱟ ᱡᱮᱢᱚᱱ ᱟᱨ ᱛᱤᱥ ᱦᱚᱸ ᱵᱟᱝ ᱦᱩᱭᱩᱜ᱾ ᱚᱱᱟᱛᱮ ᱟᱵᱚ ᱪᱷᱟᱹᱛᱤᱠ ᱡᱟᱹᱛᱤ ᱵᱚᱱ ᱤᱭᱟᱹ ᱠᱚᱣᱟ, ᱵᱟᱵᱚᱱ ᱤᱭᱟᱹ, ᱟᱨ ᱱᱚᱝᱠᱟ ᱟᱨ ᱛᱤᱥ ᱦᱚᱸ ᱡᱮᱢᱚᱱ ᱵᱟᱝ ᱦᱩᱭᱩᱜ, ᱚᱱᱟ ᱵᱚᱱ ᱪᱮᱥᱴᱟᱭᱟ᱾ ᱟᱪᱪᱷᱟ, ᱱᱩᱭ ᱡᱩᱫᱤ ᱯᱷᱟᱸᱥᱤ ᱵᱟᱠᱚ ᱮᱢᱟᱭᱟ, ᱛᱟᱦᱞᱮ ᱛᱤᱨᱞᱟᱹ ᱠᱚ ᱪᱮᱛᱟᱱ ᱨᱮ ᱡᱩᱫᱤ ᱠᱚ ᱟᱲᱟᱜ ᱮᱭᱟ, ᱛᱟᱦᱞᱮ ᱪᱮᱫ ᱯᱮ ᱪᱤᱠᱟᱹᱭᱟ ᱱᱩᱭ? ᱱᱩᱭ ᱟᱵᱚ ᱵᱚᱱ ᱜᱚᱡᱮᱭᱟ, ᱡᱚᱛᱚ ᱦᱚᱲ ᱛᱮᱵᱚᱱ ᱛᱩᱧ ᱜᱚᱡᱮᱭᱟ ᱵᱚᱱ᱾ ᱟᱹᱰᱤ ᱟᱹᱰᱤ ᱥᱟᱨᱦᱟᱣ᱾ ᱟᱪᱪᱷᱟ, ᱢᱟᱨᱟᱭᱚ, ᱢᱤᱫ ᱠᱟᱛᱷᱟ᱾ ᱟᱪᱪᱷᱟ, ᱢᱟᱨᱟᱭᱚ, ᱚᱠᱟ ᱠᱷᱚᱱ ᱯᱮ ᱦᱮᱡ ᱟᱠᱟᱱᱟ ᱟᱯᱮ ᱫᱚ? ᱟᱞᱮ ᱱᱚᱞᱦᱟᱴᱤ ᱠᱷᱚᱱ ᱞᱮ ᱦᱮᱡ ᱟᱠᱟᱱᱟ, ᱪᱚᱱᱫᱨᱚᱜᱚᱲ᱾ ᱟᱪᱪᱷᱟ, ᱟᱪᱪᱷᱟ, ᱟᱯᱮ ᱫᱚ? ᱱᱚᱞᱦᱟᱴᱤ, ᱱᱚᱞᱦᱟᱴᱤ᱾ ᱟᱪᱪᱷᱟ, ᱧᱩᱛᱩᱢ? ᱤᱧᱟᱹᱜ ᱥᱨᱤᱢᱚᱛᱤ ᱢᱩᱨᱢᱩ᱾ ᱟᱪᱪᱷᱟ, ᱢᱟᱨᱟᱭᱚ, ᱱᱚᱰᱮ ᱱᱩᱱᱟᱹᱜ ᱦᱚᱲ ᱵᱚ ᱡᱟᱣᱨᱟ ᱟᱠᱟᱱᱟ, ᱛᱚ ᱟᱹᱰᱤ ᱫᱩᱠ ᱥᱮ ᱟᱹᱰᱤ ᱠᱟᱹᱦᱤᱥ ᱵᱩᱡᱷᱟᱹᱜ ᱠᱟᱱᱟ᱾ ᱛᱚ ᱱᱚᱰᱮ ᱠᱩᱸᱭᱰᱤ ᱢᱤᱨᱩ ᱡᱩᱫᱤ ᱯᱷᱟᱸᱥᱤ ᱨᱮᱱᱟᱜ ᱥᱟᱡᱟ ᱵᱟᱭ ᱧᱟᱢᱟ, ᱛᱟᱦᱞᱮ ᱟᱵᱚ ᱪᱮᱫ ᱵᱚᱱ ᱪᱤᱠᱟᱹᱭᱟ? ᱯᱷᱟᱸᱥᱤ ᱨᱮᱭᱟᱜ ᱥᱟᱡᱟ ᱜᱮᱵᱚᱱ ᱧᱟᱢ ᱠᱮᱭᱟ, ᱚᱱᱟ ᱜᱮᱵᱚᱱ ᱤᱭᱟᱹᱭᱟ ᱵᱚᱞᱮ᱾ ᱟᱨ ᱵᱟᱠᱷᱟᱱ ᱡᱟᱦᱟᱸ ᱨᱮ ᱡᱩᱫᱤ ᱵᱚᱱ ᱧᱟᱢᱮᱭᱟ, ᱟᱵᱚ ᱵᱚᱱ ᱪᱤᱠᱟᱹᱭᱮᱭᱟ? ᱜᱚᱡᱮᱭᱟᱵᱚᱱ᱾ ᱪᱮᱫ ᱞᱮᱠᱟ ᱛᱮᱵᱚᱱ ᱜᱚᱡᱮᱭᱟ? ᱪᱮᱫ ᱞᱮᱠᱟ ᱟᱵᱚ ᱡᱮᱢᱚᱱ ᱥᱩᱠᱨᱤ ᱵᱚᱱ ᱞᱟᱜᱟ ᱜᱚᱡ ᱠᱚᱣᱟ, ᱚᱱᱠᱟ ᱜᱮᱵᱚᱱ ᱞᱟᱜᱟ ᱜᱚᱡᱮᱭᱟ᱾ ᱞᱟᱜᱟ ᱥᱟᱵᱮᱭᱟᱵᱚᱱ ᱵᱚᱞᱮ ᱟᱨ ᱵᱚᱱ ᱜᱚᱡᱮᱭᱟ᱾ ᱛᱟᱦᱞᱮ ᱱᱤᱛᱚᱜ ᱚᱠᱟᱨᱮ ᱢᱮᱱᱟᱭᱟ? ᱯᱟᱸᱡᱟᱭᱮᱭᱟ ᱵᱚᱱ ᱥᱮ ᱵᱟᱵᱚᱱ ᱯᱟᱸᱡᱟᱭᱮᱭᱟ? ᱯᱟᱸᱡᱟ ᱩᱰᱩᱠᱮᱭᱟᱵᱚᱱ ᱛᱚ? ᱦᱮᱸ, ᱯᱟᱸᱡᱟ ᱩᱰᱩᱠᱮᱭᱟᱵᱚᱱ᱾ ᱟᱪᱪᱷᱟ, ᱟᱨᱚ ᱠᱚ ᱦᱮᱡ ᱟᱠᱟᱱᱟ ᱱᱚᱛᱮ ᱢᱟᱨᱟᱝ ᱛᱟᱠᱚ ᱠᱚ᱾ ᱟᱪᱪᱷᱟ, ᱢᱟᱨᱟᱝ, ᱚᱠᱟ ᱠᱷᱚᱱ ᱵᱤᱱ ᱦᱮᱡ ᱟᱠᱟᱱᱟ? ᱱᱚᱞᱦᱟᱴᱤ ᱠᱷᱚᱡ᱾ ᱪᱮᱫ ᱧᱩᱛᱩᱢ? ᱧᱩᱛᱩᱢ ᱫᱚ ᱦᱩᱭᱩᱜ ᱠᱟᱱᱟ ᱫᱷᱚᱱᱵᱤᱴᱤ ᱦᱮᱢᱵᱨᱚᱢ᱾ ᱛᱚ ᱛᱤᱱᱟᱹᱜ ᱦᱚᱲ ᱯᱮ ᱦᱮᱡ ᱟᱠᱟᱱᱟ ᱯᱮ? ᱟᱞᱮ ᱞᱮ ᱦᱮᱡ ᱟᱠᱟᱱᱟ ᱢᱤᱫ ᱜᱟᱹᱰᱤ᱾ ᱢᱤᱫ ᱜᱟᱹᱰᱤ? ᱦᱮᱸ᱾ ᱟᱫᱚ ᱪᱮᱫ ᱠᱚᱯᱮ ᱟᱹᱜᱩ ᱟᱠᱟᱫ ᱱᱚᱝᱠᱟ ᱥᱟᱯᱟᱵ ᱠᱚ? ᱥᱟᱯᱟᱵ ᱫᱚ ᱡᱚᱛᱚ ᱜᱮ, ᱴᱮᱸᱜᱚᱡ ᱠᱚ, ᱦᱟᱥᱞᱟ ᱠᱚ, ᱠᱟᱹᱭᱫᱟᱹ ᱠᱚ, ᱡᱚᱛᱚ ᱜᱮ, ᱟᱜᱼᱥᱟᱨ ᱠᱚ, ᱥᱟᱱᱟᱢ ᱞᱮ ᱟᱹᱜᱩ ᱟᱠᱟᱫᱟ᱾ ᱛᱮᱦᱮᱧ ᱡᱩᱫᱤ ᱢᱚᱱᱳᱡᱽ ᱯᱟᱞ ᱟᱯᱮ ᱠᱚ ᱥᱟᱢᱟᱝ ᱨᱮᱯᱮ ᱧᱟᱢᱮᱭᱟ, ᱛᱟᱦᱚᱞᱮ ᱪᱮᱫ ᱯᱮ ᱪᱤᱠᱟᱹᱭᱟ ᱟᱯᱮ? ᱟᱞᱮ ᱛᱤᱦᱤᱧ ᱫᱚᱞᱮ ᱮᱠᱟᱞ ᱠᱟᱹᱭᱫᱟᱹ ᱛᱮᱞᱮ ᱢᱟᱜ ᱠᱮᱭᱟ, ᱠᱩᱴᱤ ᱠᱩᱴᱤ ᱠᱮᱭᱟᱞᱮ᱾ ᱩᱱᱤ ᱫᱚ ᱛᱤᱦᱤᱧ ᱫᱚ ᱢᱚᱡᱽ ᱫᱚ ᱵᱟᱞᱮ ᱫᱚᱦᱚ ᱠᱮᱭᱟ, ᱛᱤᱱᱟᱹᱜ ᱯᱤᱥ ᱪᱚ, ᱚᱱᱮ ᱥᱟᱹᱨᱩ ᱵᱟᱠᱚ ᱜᱮᱫᱟ, ᱚᱱᱟ ᱥᱟᱹᱨᱩ ᱜᱮᱫ ᱞᱮᱠᱟᱞᱮ ᱜᱮᱫ ᱯᱮᱴᱟ ᱠᱩᱴᱤ ᱠᱮᱭᱟ᱾ ᱟᱫᱚ ᱛᱤᱱᱟᱹᱜ ᱫᱤᱱ ᱢᱚᱱᱳᱡᱽ ᱯᱟᱞ ᱫᱚ ᱱᱚᱝᱠᱟ ᱫᱚᱵᱚᱱ ᱫᱚᱦᱚ ᱠᱟᱭᱟ? ᱟᱫᱚ ᱟᱞᱮ ᱞᱮ ᱢᱮᱱᱫᱟ, ᱟᱞᱮ ᱱᱟᱨᱤ ᱯᱚᱠᱠᱷᱮ ᱠᱷᱚᱡ ᱞᱮ ᱢᱮᱱᱫᱟ, ᱡᱩᱫᱤ ᱢᱚᱱᱳᱡᱽ ᱯᱟᱞ ᱱᱚᱝᱠᱟ ᱥᱟᱹᱥᱛᱤ ᱵᱚᱱ ᱞᱮ ᱮᱢᱟᱭᱟ, ᱡᱩᱫᱤ ᱟᱞᱮ ᱱᱟᱨᱤ ᱞᱮ ᱧᱟᱢ ᱞᱮᱠᱷᱟᱡ, ᱱᱚᱰᱮ ᱜᱮ ᱩᱱᱠᱩ ᱵᱷᱟᱹᱞᱩᱣᱟᱹ ᱵᱟᱠᱚ ᱚᱨ ᱪᱷᱤᱲᱟᱹᱣ ᱠᱚᱣᱟ, ᱢᱤᱫ ᱛᱤ ᱢᱤᱫ ᱡᱟᱸᱜᱟ, ᱟᱨ ᱯᱟᱥᱮᱡ ᱚᱸᱰᱮ ᱜᱮ ᱩᱱᱠᱩ ᱤᱭᱟᱹ ᱠᱷᱮᱡ ᱜᱮᱞᱮ ᱜᱮᱜᱮᱨ ᱞᱮ ᱞᱟᱜᱟᱣ ᱠᱚᱣᱟ, ᱞᱮ ᱡᱚᱢ ᱠᱮᱭᱟ᱾ ᱩᱱᱟᱹᱜ ᱨᱟᱸᱜᱟᱣ ᱞᱮ ᱟᱹᱭᱠᱟᱹᱣ ᱮᱫᱟ᱾ ᱚᱱᱮ ᱵᱟᱠᱚ ᱢᱮᱱᱟ, ᱯᱷᱮᱰ ᱠᱷᱩᱨᱟᱹ ᱠᱷᱚᱡ ᱞᱮ ᱡᱚᱢ ᱠᱮᱭᱟ᱾ ᱟᱹᱰᱤ ᱟᱹᱰᱤ ᱥᱟᱨᱦᱟᱣ᱾ ᱟᱪᱪᱷᱟ, ᱟᱨ ᱚᱱᱛᱮ ᱵᱚᱱ ᱧᱟᱢ ᱟᱠᱟᱫ ᱠᱚᱣᱟ᱾ ᱟᱨ ᱪᱮᱫ ᱠᱩᱠᱞᱤ ᱢᱮᱱᱟᱜ ᱵᱟᱲᱟᱭ ᱛᱟᱠᱚ? ᱟᱪᱪᱷᱟ, ᱱᱚᱜᱼᱚᱭ ᱚᱠᱟ ᱠᱷᱚᱱ ᱯᱮ ᱦᱮᱡ ᱮᱱᱟ ᱟᱯᱮ ᱫᱚ? ᱟᱞᱮ ᱪᱚᱱᱫᱨᱚᱱᱚᱜᱚᱨ᱾ ᱟᱪᱪᱷᱟ, ᱪᱮᱫ ᱧᱩᱛᱩᱢ ᱦᱟᱸᱜ? ᱮᱞᱤᱥᱟᱵᱮᱛ ᱴᱩᱰᱩ᱾ ᱟᱪᱪᱷᱟ, ᱛᱚ ᱱᱚᱜᱼᱚᱭ ᱡᱮ ᱢᱚᱱᱳᱡᱽ ᱯᱟᱞ ᱞᱮᱠᱟᱱ ᱫᱩᱥᱤ, ᱦᱮᱸ᱾ ᱟᱨᱦᱚᱸ ᱱᱚᱝᱠᱟᱱᱟᱜ ᱡᱟᱦᱟᱸᱭ ᱠᱚ ᱡᱩᱫᱤ ᱠᱚ ᱫᱩᱥᱤᱭᱟ, ᱦᱮᱸ᱾ ᱛᱟᱦᱚᱞᱮ ᱱᱩᱠᱩ ᱫᱩᱥᱤ ᱫᱚ ᱪᱮᱫ ᱵᱚᱱ ᱪᱤᱠᱟᱹ ᱠᱚᱣᱟ? ᱩᱱᱠᱩ ᱦᱚᱸ ᱚᱱᱠᱟ ᱜᱮᱵᱚ ᱜᱚᱡ ᱠᱚᱣᱟ, ᱥᱤᱢ ᱥᱩᱠᱨᱤ ᱞᱮᱠᱟ ᱵᱚᱱ ᱞᱟᱜᱟ ᱞᱟᱜᱟ ᱛᱮᱵᱚᱱ ᱜᱚᱡ ᱠᱚᱣᱟ᱾ ᱛᱟᱦᱚᱞᱮ ᱱᱚᱣᱟ ᱤᱫᱤ ᱠᱟᱛᱮ ᱢᱟᱹᱡᱷᱤ ᱵᱟᱵᱟ ᱠᱚᱴᱷᱮᱱ ᱪᱮᱫ ᱯᱮ ᱞᱟᱹᱭᱟ ᱡᱮ ᱩᱱᱠᱩ ᱪᱮᱫ ᱞᱮᱠᱟ ᱥᱚᱪᱮᱛᱚᱱᱚᱛᱟ ᱟᱹᱛᱩ ᱨᱮᱠᱚ ᱮᱢᱟ ᱠᱚ ᱢᱟ? ᱢᱟᱹᱡᱷᱤ ᱵᱟᱵᱟ ᱠᱚ ᱴᱷᱮᱱ ᱱᱚᱝᱠᱟᱱᱟᱜ ᱪᱮᱫ ᱞᱮᱠᱟ ᱢᱮᱥᱮᱡᱽ ᱯᱮ ᱮᱢᱟ ᱡᱮ ᱢᱟᱹᱡᱷᱤ ᱵᱟᱵᱟ ᱠᱚ ᱡᱩᱣᱟᱹᱱ ᱠᱚᱠᱚ ᱞᱟᱹᱭ ᱟᱠᱚ ᱢᱟ ᱡᱮ ᱪᱮᱫ ᱞᱮᱠᱟ ᱡᱩᱣᱟᱹᱱ ᱠᱚ ᱠᱮᱴᱮᱡ ᱠᱚ ᱛᱟᱦᱮᱱᱟ? ᱚᱱᱠᱟ ᱠᱩᱴᱤ ᱠᱩᱴᱤ ᱵᱚᱱ ᱥᱟᱢᱟᱜ ᱠᱚᱣᱟ, ᱧᱟᱢ ᱞᱮᱠᱚ ᱠᱷᱟᱡ ᱵᱚᱱ ᱚᱱᱠᱟ ᱠᱚ ᱵᱟᱹᱲᱤᱡ ᱠᱚ ᱠᱟᱹᱢᱤᱭᱟ, ᱩᱱᱠᱩ ᱫᱚ ᱠᱩᱴᱤ ᱠᱩᱴᱤ ᱥᱟᱢᱟᱜ ᱠᱚ ᱦᱩᱭᱩᱜᱼᱟ᱾ ᱟᱹᱰᱤ ᱟᱹᱰᱤ ᱜᱷᱮᱲᱟ ᱫᱚ ᱵᱟᱹᱧ ᱧᱮᱞ ᱟᱠᱟᱫᱟ᱾ ᱚᱸᱰᱮ ᱯᱟᱲᱟᱜ ᱜᱷᱮᱲᱟ᱾ ᱟᱪᱪᱷᱟ, ᱱᱚᱣᱟ ᱠᱚ ᱧᱮᱞ ᱠᱟᱛᱮ ᱛᱮᱦᱮᱧᱟᱜ ᱵᱟᱹᱭᱥᱟᱹᱠᱷ ᱡᱚᱢᱮᱞᱟ ᱨᱮ, ᱛᱮᱦᱮᱧ ᱵᱟᱹᱭᱥᱟᱹᱠᱷ ᱡᱚᱢᱮᱞᱟ ᱨᱮ ᱥᱟᱱᱟᱢ ᱠᱚᱴᱷᱮᱱ ᱱᱮᱦᱚᱨ, ᱡᱚᱛᱚ ᱦᱚᱲ ᱜᱮ ᱟᱵᱚ ᱢᱟᱹᱡᱷᱤ ᱦᱚᱯᱚᱱ ᱠᱟᱱᱟ ᱵᱚᱱ, ᱟᱵᱚ ᱫᱚᱵᱚᱱ ᱵᱟᱲᱟᱭ ᱜᱮᱭᱟ ᱟᱵᱚᱣᱟᱜ ᱦᱚᱠ ᱟᱹᱭᱫᱟᱹᱨ ᱥᱮ ᱛᱮᱦᱮᱧ ᱟᱵᱚᱣᱟᱜ ᱡᱟᱦᱟᱸ ᱠᱟᱹᱢᱤ ᱦᱚᱨᱟ, ᱥᱟᱱᱟᱢ ᱠᱚ ᱢᱟᱹᱡᱷᱤ ᱦᱚᱯᱚᱱ ᱡᱟᱦᱟᱸᱭ ᱠᱚ ᱛᱷᱚᱲᱟ ᱜᱟᱱ ᱵᱚᱱ ᱮᱠᱴᱤᱵᱷ ᱧᱚᱜ ᱜᱮ, ᱩᱱᱠᱩ ᱡᱚᱛᱚ ᱢᱟᱹᱡᱷᱤ ᱦᱚᱯᱚᱱ ᱴᱷᱮᱱ ᱟᱯᱮ ᱛᱷᱚᱲᱟ ᱟᱵᱚᱣᱟᱜ ᱱᱤᱭᱟᱹ ᱨᱮᱞᱤ ᱴᱷᱤᱠ ᱴᱷᱟᱠ ᱛᱟᱵᱚᱱ ᱯᱮ, ᱟᱨ ᱥᱟᱭᱤᱰ ᱥᱮᱫ ᱯᱮ ᱧᱮᱞᱟ, ᱥᱟᱭᱤᱰ ᱥᱮᱫ ᱡᱮᱱᱚ ᱮᱴᱟᱜ ᱦᱚᱲ ᱠᱚ ᱡᱮᱱᱚ ᱵᱟᱠᱚ ᱵᱚᱞᱚᱜ, ᱩᱱᱠᱩ ᱦᱚᱸ ᱵᱟᱹᱭ ᱵᱟᱹᱭ ᱛᱮ ᱢᱚᱸᱡᱽ ᱛᱮᱵᱚᱱ ᱵᱩᱡᱷᱟᱹᱣ ᱠᱚᱣᱟ᱾ ᱯᱷᱳᱴᱳ, ᱯᱷᱳᱴᱳ᱾ ᱵᱩᱡᱷᱟᱹᱣ ᱨᱮᱭᱟᱜ ᱞᱤᱧ ᱵᱩᱡᱷᱟᱹᱣ ᱦᱚᱪᱚ ᱫᱟᱲᱮᱭᱟᱜ ᱠᱟᱱ ᱜᱮᱭᱟ᱾ ᱱᱤᱭᱟᱹ ᱠᱷᱚᱱ ᱫᱚ ᱡᱩᱫᱟᱹ ᱡᱩᱫᱟᱹ ᱵᱚᱱ ᱞᱟᱹᱭᱟ, ᱟᱹᱰᱤ ᱢᱚᱸᱡᱽ ᱛᱮᱵᱚᱱ ᱵᱩᱡᱷᱟᱹᱣ ᱠᱚᱣᱟ᱾ ᱟᱵᱚ ᱨᱮᱞᱤ ᱛᱟᱞᱟᱛᱮ ᱡᱟᱦᱟᱸᱭ ᱫᱤᱠᱩ, ᱡᱟᱦᱟᱸᱭ ᱱᱩᱠᱩ ᱫᱤᱠᱩ ᱠᱚ ᱵᱚᱞᱚᱱᱟ, ᱟᱹᱰᱤ ᱢᱚᱸᱡᱽ ᱛᱮᱵᱚᱱ ᱵᱩᱡᱷᱟᱹᱣ ᱦᱚᱪᱚ ᱠᱚᱣᱟ᱾ ᱡᱮ ᱱᱤᱭᱟᱹ ᱠᱚᱫᱚ ᱟᱞᱚ ᱵᱚᱞᱚᱱᱟ᱾ ᱟᱫᱚ ᱡᱟᱦᱟᱸ ᱨᱮᱞᱤ ᱦᱩᱭᱩᱜ ᱠᱟᱱᱟ, ᱚᱱᱟ ᱠᱷᱚᱱ ᱡᱚᱭᱮᱱ ᱨᱮᱭᱟᱜ ᱵᱮᱵᱚᱥᱛᱷᱟ ᱛᱟᱵᱚᱱ ᱯᱮ᱾ ᱚᱸᱰᱮ ᱠᱷᱚᱱ ᱵᱚᱞᱚ ᱞᱮᱱᱠᱷᱟᱱ ᱨᱮᱞᱤ ᱞᱟᱭᱤᱱ ᱛᱮᱜᱮ ᱵᱟᱨᱭᱟ ᱦᱩᱭᱩᱜᱼᱟ᱾ ᱞᱟᱭᱤᱱ, ᱞᱟᱭᱤᱱ ᱯᱮ, ᱞᱟᱭᱤᱱ ᱯᱮ, ᱞᱟᱭᱤᱱ ᱯᱮ᱾ ᱢᱟᱹᱡᱷᱤ ᱵᱟᱵᱟ ᱠᱚ ᱴᱷᱮᱱ ᱱᱮᱦᱚᱨ, ᱨᱮᱞᱤ ᱨᱮᱭᱟᱜ ᱞᱟᱭᱤᱱ ᱛᱮᱜᱮ ᱵᱟᱨᱭᱟ᱾ ᱥᱴᱮᱡ ᱠᱷᱚᱱ ᱞᱮᱸᱜᱟ ᱱᱟᱠᱷᱟ ᱥᱮ, ᱥᱴᱮᱡ ᱠᱷᱚᱱ ᱞᱮᱸᱜᱟ ᱱᱟᱠᱷᱟ ᱥᱮ ᱱᱚᱛᱮᱱᱟᱜ ᱨᱮᱞᱤ ᱥᱮᱱᱟᱜ ᱱᱚᱛᱮ ᱢᱟ ᱡᱚᱢ ᱠᱟᱱ ᱛᱟᱵᱚᱱ ᱯᱮ ᱱᱚᱛᱮ᱾ ᱴᱷᱤᱠ ᱜᱮᱭᱟ, ᱚᱱᱟ ᱠᱚᱨᱮ ᱵᱚᱞᱚ ᱯᱮ, ᱚᱱᱟ ᱠᱚᱨᱮ ᱵᱚᱞᱚ ᱯᱮ, ᱚᱱᱟ ᱠᱚᱨᱮ ᱵᱚᱞᱚ ᱯᱮ᱾ ᱵᱟᱝ, ᱯᱳᱭᱞᱳ ᱫᱚ ᱛᱮᱦᱮᱧ ᱫᱚ ᱟᱵᱚᱣᱟᱜ ᱠᱟᱱ ᱜᱮᱭᱟ᱾ ᱛᱮᱦᱮᱧ ᱫᱚ ᱡᱚᱛᱚ ᱦᱚᱲᱟᱜ ᱢᱚᱱ, ᱡᱚᱛᱚ ᱦᱚᱲᱟᱜ ᱨᱚᱲ, ᱡᱚᱛᱚ ᱦᱚᱲᱟᱜ ᱢᱚᱱᱮ ᱨᱟᱥᱛᱟ ᱨᱟᱭ ᱛᱟᱵᱚᱱᱟᱭ᱾ ᱟᱵᱚ ᱠᱚ ᱢᱚᱫᱽᱫᱷᱮ ᱥᱚᱨᱵᱚ ᱠᱤᱪᱷᱩ ᱫᱚ ᱵᱟᱝ ᱠᱟᱛᱮ ᱛᱮᱦᱮᱧᱟᱜ ᱠᱟᱹᱢᱤ ᱡᱟᱦᱟᱸ ᱞᱟᱭᱤᱱᱚᱜ ᱛᱟᱵᱚᱱ ᱯᱮ, ᱞᱟᱭᱤᱱᱚᱜ ᱛᱟᱵᱚᱱ ᱯᱮ᱾ ᱮ, ᱞᱟᱭᱤᱱᱚᱜ ᱯᱮ, ᱮ, ᱠᱟᱥᱨᱟ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ We want justice! Justice, justice! We want justice! Justice, justice! Justice!